ᱟᱢ ᱰᱨᱚᱭᱤᱝ ᱟᱢ? ᱟᱢᱮᱢ ᱰᱨᱚᱭᱤᱝᱟ? ᱞᱚᱵᱚ ᱦᱟᱸᱥᱫᱟ ᱯᱷᱳᱴᱳᱢ ᱵᱮᱱᱟᱣᱟ? ᱞᱚᱵᱚ ᱦᱟᱸᱥᱫᱟ ᱯᱷᱳᱴᱳᱢ ᱵᱮᱱᱟᱣᱟ? इसका इंट्रोड्यूस करा। यो, यो। इधर इसका अच्छा से इंट्रोड्यूस करा, ये बहुत खाता है, ऐसा बोलो। ᱞᱮ, ᱡᱚᱦᱟᱨ ᱜᱮ᱾ कुछ भी बनता है। ᱡᱚᱦᱟᱨ ᱜᱮ᱾ ᱥᱳ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱢᱟ ᱤᱧ ᱜᱮ ᱮᱥ ᱠᱮ ᱥᱚᱨᱮᱱ, ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱫᱮᱞᱟ ᱵᱚᱱ, ᱛᱮᱦᱮᱧ ᱫᱚ ᱥᱮᱛᱟᱜ ᱥᱮᱛᱟᱜ ᱜᱮ ᱵᱷᱤᱰᱤᱭᱳᱧ ᱮᱦᱚᱵᱮᱜᱼᱟ ᱦᱟᱸᱜ, ᱟᱨ ᱥᱮᱛᱟᱜ ᱥᱮᱛᱟᱜ ᱜᱮ ᱵᱮᱨᱮᱫ ᱠᱟᱛᱮ ᱯᱷᱨᱮᱥ ᱵᱟᱲᱟ ᱠᱟᱛᱮ ᱟᱵᱚᱭᱤᱡ ᱯᱷᱮᱵᱟᱨᱮᱴ ᱵᱞᱚᱜᱟᱨ, ᱢᱮᱱᱫᱚ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱯᱳᱨᱴᱨᱮᱴ ᱤᱧ ᱵᱮᱱᱟᱣᱮᱫᱼᱟ, ᱡᱟᱦᱟᱸ ᱞᱮᱠᱟ ᱟᱯᱮᱭᱟᱜ ᱠᱚᱢᱮᱱᱴᱥ ᱢᱟᱫᱽᱫᱷᱚᱢ ᱛᱮ ᱤᱧᱤᱧ ᱵᱟᱲᱟᱭ ᱞᱮᱜᱼᱟ ᱩᱱᱤᱭᱟᱜ ᱯᱳᱨᱴᱨᱮᱴ ᱥᱮ ᱯᱷᱳᱴᱳ ᱵᱮᱱᱟᱣ ᱢᱮ ᱢᱮᱱᱛᱮ᱾ ᱞᱟᱦᱟ ᱦᱚᱸ ᱡᱚᱠᱷᱚᱱ DML ᱵᱚᱭᱦᱟ ᱥᱟᱞᱟᱜ ᱧᱟᱯᱟᱢ ᱦᱩᱭ ᱞᱮᱱᱟ, ᱩᱱ ᱡᱚᱠᱷᱚᱡ ᱦᱚᱸ ᱢᱤᱫᱴᱟᱝ ᱵᱚᱭᱦᱟ ᱠᱚᱢᱮᱱᱴ ᱦᱮᱡ ᱞᱮᱱ ᱛᱟᱦᱮᱸᱫ ᱠᱤ ᱞᱚᱵᱚ ᱦᱟᱸᱥᱫᱟ ᱦᱟᱜ ᱯᱳᱨᱴᱨᱮᱴ ᱵᱮᱱᱟᱣ ᱢᱮ᱾ ᱟᱨ ᱱᱤᱭᱟᱹ ᱫᱷᱟᱣ ᱤᱧ ᱠᱩᱠᱞᱤᱧ ᱫᱚᱦᱚ ᱞᱮᱫ ᱛᱟᱦᱮᱸᱫᱼᱟ ᱟᱯᱮ ᱠᱚᱴᱷᱮᱱ ᱠᱤ ᱚᱠᱚᱭᱟᱜ ᱵᱞᱚᱜ, ᱚᱠᱚᱭᱟᱜ ᱯᱷᱳᱴᱳ ᱟᱯᱮ ᱧᱮᱞ ᱥᱟᱱᱟᱭᱮᱫ ᱯᱮ ᱛᱟᱵᱚᱱᱟ᱾ ᱥᱳ ᱢᱤᱫ ᱵᱚᱭᱦᱟ ᱠᱚᱠᱚ ᱠᱚᱢᱮᱱᱴ ᱞᱮᱜᱼᱟ ᱟᱨ ᱞᱟᱭᱤᱠᱥ ᱠᱚ ᱦᱮᱡ ᱞᱮᱱᱟ᱾ ᱟᱨ ᱚᱱᱟ ᱠᱷᱟᱹᱛᱤᱨ ᱜᱮ ᱤᱧ ᱩᱭᱦᱟᱹᱨ ᱠᱮᱜᱼᱟ, ᱵᱟᱝᱟ, ᱞᱚᱵᱚ ᱵᱚᱭᱦᱟ ᱦᱚᱸ ᱯᱷᱳᱴᱳ ᱢᱤᱫᱴᱟᱝ, ᱥᱮ ᱞᱚᱵᱚ ᱤᱧ ᱫᱩᱧ ᱯᱷᱳᱞᱳᱣᱟᱭᱟ ᱦᱟᱸᱜ, ᱩᱱᱤ ᱫᱚ ᱯᱷᱳᱞᱳ ᱠᱟᱱ ᱛᱤᱧᱟᱹ ᱤᱧᱤᱡ ᱫᱚ᱾ ᱥᱳ ᱞᱚᱵᱚ ᱦᱟᱸᱥᱫᱟ ᱫᱚ ᱤᱧᱤᱡ ᱯᱷᱳᱞᱳ ᱠᱟᱱᱟᱭ, ᱩᱱᱤ ᱯᱷᱳᱞᱳ ᱠᱚᱲᱟ ᱦᱟᱜ ᱜᱮ, ᱢᱮᱱᱫᱚ ᱞᱚᱵᱚ ᱦᱟᱸᱥᱫᱟ ᱦᱟᱜ ᱜᱮ ᱯᱷᱳᱴᱳ ᱦᱟᱸᱜ ᱵᱮᱱᱟᱣ ᱦᱩᱭᱩᱜ ᱠᱟᱱᱟ᱾ ᱥᱳ ᱚᱱᱟᱧ ᱫᱮᱠᱷᱟᱣ ᱟᱯᱮᱭᱟ ᱦᱟᱸᱜ ᱛᱟᱵᱚᱱ, ᱟᱨ ᱤᱧ ᱵᱮᱱᱟᱣᱮᱫᱼᱟ, ᱟᱨᱦᱚᱸ ᱚᱱᱠᱟ ᱜᱮ ᱥᱚᱢᱚᱭ ᱤᱧ ᱧᱟᱢ ᱠᱷᱟᱱ ᱟᱨᱦᱚᱸᱧ ᱵᱮᱱᱟᱣᱟ ᱦᱟᱸᱜ᱾ ᱥᱳ ᱟᱨ ᱠᱤᱪᱷᱩ ᱜᱤᱧ ᱵᱮᱱᱟᱣ ᱟᱠᱟᱫᱼᱟ, ᱠᱟᱹᱴᱤᱡ ᱠᱟᱹᱴᱤᱡ ᱠᱟᱹᱢᱤ ᱦᱚᱨᱟ ᱪᱟᱞᱟᱜ ᱠᱟᱱ ᱜᱮᱭᱟ᱾ ᱥᱳ ᱫᱮᱠᱷᱟᱣ ᱟᱯᱮᱭᱟ ᱦᱟᱸᱜ ᱛᱟᱵᱚᱱ, ᱟᱨ ᱱᱚᱣᱟ ᱠᱚ ᱠᱟᱹᱢᱤ ᱵᱟᱲᱟ ᱠᱟᱛᱮ ᱰᱤᱭᱩᱴᱤ ᱦᱟᱸᱜ ᱪᱟᱞᱟᱜ ᱦᱩᱭᱩᱜᱼᱟ᱾ ᱥᱳ ᱫᱮᱞᱟ ᱵᱚᱱ ᱮᱦᱚᱵ ᱞᱮᱜᱮ᱾ ᱱᱚᱜᱼᱚ ᱱᱚᱝᱠᱟ ᱱᱟᱥᱮᱱᱟᱜ ᱤᱧ ᱫᱮᱠᱷᱟᱣ ᱟᱯᱮᱭᱟ ᱦᱟᱸᱜ᱾ ᱱᱟᱛᱮ ᱫᱚ ᱢᱟᱱᱮ ᱱᱚᱣᱟ ᱛᱮᱫᱚᱧ ᱮᱥᱮᱫ ᱟᱠᱟᱫᱼᱟ ᱚᱱᱟ ᱠᱷᱟᱹᱛᱤᱨ, ᱪᱮᱫᱟᱜ ᱥᱮ ᱯᱮᱱᱥᱤᱞ ᱛᱮ ᱡᱚᱠᱷᱚᱱ ᱥᱠᱮᱪᱤᱝ ᱦᱩᱭᱩᱜᱼᱟ ᱥᱮ, ᱛᱚ ᱠᱟᱹᱴᱤᱡ ᱠᱟᱹᱴᱤᱡ ᱥᱠᱮᱪᱤᱝ ᱦᱩᱭᱩᱜ ᱠᱷᱟᱱ ᱱᱚᱣᱟ ᱱᱚᱰᱮ, ᱱᱚᱣᱟ ᱛᱟᱞᱠᱷᱟ ᱨᱮ, ᱱᱚᱜᱼᱚ ᱱᱚᱰᱮ ᱦᱟᱸᱜ, ᱱᱚᱰᱮ ᱛᱟᱞᱠᱷᱟ ᱨᱮ ᱢᱟᱱᱮ ᱫᱚᱦᱚ ᱞᱮᱠᱷᱟᱱ ᱱᱚᱰᱮ ᱦᱮᱸᱫᱮᱜᱼᱟ, ᱦᱮᱸᱫᱮᱜᱼᱟ, ᱟᱨ ᱡᱟᱦᱟᱸᱢ ᱥᱠᱮᱪᱤᱝ ᱠᱟᱜ ᱚᱱᱟ ᱦᱮᱸᱫᱮᱜᱼᱟ᱾ ᱚᱱᱟᱛᱮ ᱞᱟᱛᱟᱨ ᱨᱮ ᱱᱚᱣᱟᱧ ᱮᱥᱮᱫ ᱟᱠᱟᱫ ᱛᱮ ᱱᱚᱣᱟ ᱠᱟᱹᱴᱤᱡ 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 ᱡᱟᱦᱟᱸ ᱠᱟᱹᱢᱤ ᱦᱚᱨᱟ ᱢᱮᱱᱟᱜᱼᱟ ᱚᱱᱟᱧ ᱠᱟᱹᱢᱤᱭᱮᱫᱼᱟ ᱦᱟᱸᱜ᱾ ᱟᱨ ᱱᱚᱰᱮ ᱚᱞ ᱟᱠᱟᱱᱟ ᱡᱟᱦᱟᱸ ᱞᱮᱠᱟ ᱯᱮ ᱧᱮᱞ ᱫᱟᱲᱮᱭᱟᱜᱼᱟ, ᱞᱚᱵ ᱦᱟᱸᱥᱫᱟ, ᱱᱚᱣᱟ ᱫᱚ ᱤᱭᱩᱱᱤᱠ ᱜᱮᱭᱟ᱾ ᱥᱳ ᱴᱷᱤᱠ ᱜᱮᱭᱟ, ᱱᱚᱜᱼᱚ ᱱᱚᱝᱠᱟ ᱠᱟᱹᱢᱤ ᱦᱚᱨᱟ ᱪᱟᱞᱟᱜ ᱠᱟᱱ ᱛᱟᱵᱚᱱᱟ ᱦᱟᱸᱜ᱾ ᱟᱨ ᱧᱮᱞ ᱤᱫᱤ ᱛᱟᱵᱚᱱ ᱯᱮ ᱱᱚᱝᱠᱟ ᱜᱮ ᱦᱟᱸᱜ, ᱟᱨ ᱟᱨᱦᱚᱸ ᱱᱟᱯᱟᱭ ᱱᱟᱯᱟᱭ ᱟᱯᱮᱭᱟᱜ ᱠᱚᱢᱮᱱᱴᱥ ᱠᱚᱛᱮ, ᱟᱯᱮ ᱠᱚᱢᱮᱱᱴᱥ ᱠᱚ ᱢᱟᱫᱽᱫᱷᱚᱢ ᱛᱮ ᱢᱟ ᱵᱟᱲᱟᱭ ᱦᱚᱪᱚᱧ ᱯᱮ ᱚᱠᱚᱭᱟᱜ ᱯᱷᱳᱴᱳ ᱟᱨᱚ ᱧᱮᱞ ᱥᱟᱱᱟᱭᱮᱫ ᱯᱮᱭᱟ᱾ ᱩᱱᱤᱭᱟᱜ ᱯᱷᱳᱴᱳᱧ ᱵᱮᱱᱟᱣᱟ, ᱤᱧ ᱪᱮᱥᱴᱟᱭᱟᱹᱧ ᱩᱱᱤᱭᱟᱜ ᱯᱷᱳᱴᱳ ᱵᱮᱱᱟᱣ ᱨᱮᱭᱟᱜ, ᱟᱨ ᱟᱯᱮᱧ ᱨᱟᱹᱥᱠᱟᱹ ᱦᱚᱪᱚ ᱯᱮ ᱛᱟᱵᱚᱱᱟ, ᱥᱮ ᱟᱵᱚᱧ ᱨᱟᱹᱥᱠᱟᱹ ᱦᱚᱪᱚ ᱯᱮ ᱛᱟᱵᱚᱱᱟ, ᱟᱵᱚᱨᱮᱱ ᱜᱷᱟᱨᱚᱸᱡᱽ ᱨᱮᱱ ᱦᱚᱲᱤᱧ ᱨᱟᱹᱥᱠᱟᱹ ᱦᱚᱪᱚ ᱯᱮ ᱛᱟᱵᱚᱱᱟ᱾ ᱛᱚ ᱪᱚᱞᱚ, ᱧᱮᱞ ᱤᱫᱤ ᱞᱮᱠᱚ ᱯᱮ, ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱫᱷᱤᱱᱟᱹᱝ ᱦᱟᱸᱜ ᱢᱤᱫᱴᱤᱡ ᱵᱚᱭᱦᱟ ᱦᱟᱸᱜ, ᱜᱟᱛᱮᱭᱟᱜ ᱵᱚᱭᱦᱟ ᱦᱟᱸᱜ, ᱢᱮᱱᱫᱚ ᱟᱞᱮ ᱥᱠᱩᱞ ᱯᱷᱨᱮᱱᱰᱟᱜ ᱡᱟᱱᱟᱢ ᱢᱟᱦᱟ ᱢᱮᱱᱟᱜᱼᱟ ᱦᱟᱸᱜ, ᱟᱨ ᱪᱟᱞᱟᱜ ᱦᱩᱭᱩᱜᱼᱟ ᱦᱟᱸᱜ ᱚᱱᱛᱮ ᱚᱠᱟ ᱥᱮᱫ ᱦᱟᱸᱜ ᱟᱡ ᱯᱟᱨᱴᱤ ᱮᱢᱮᱜᱼᱟᱭ᱾ ᱩᱱᱤ ᱫᱚ ᱦᱟᱸᱜ ᱟᱵᱚ ᱦᱚᱲ ᱫᱚ ᱵᱟᱝ ᱠᱟᱱᱟᱭ, ᱮᱴᱟᱜ ᱦᱚᱲ ᱠᱟᱱᱟᱭ᱾ ᱛᱚ ᱴᱷᱤᱠ ᱜᱮᱭᱟ, ᱧᱟᱯᱟᱢ ᱟᱵᱚ ᱦᱟᱸᱜ ᱩᱱᱤ ᱥᱟᱞᱟᱜ ᱦᱚᱸ, ᱟᱨ ᱧᱮᱞ ᱟᱵᱚ ᱦᱟᱸᱜ ᱪᱮᱫ ᱞᱮᱠᱟ ᱟᱞᱮ ᱞᱮ ᱯᱟᱨᱴᱤᱭᱮᱜᱼᱟ ᱢᱮᱱᱛᱮ᱾ ᱟᱨ ᱫᱷᱤᱱᱟᱹᱝ ᱦᱟᱸᱜ ᱟᱞᱮ ᱟᱹᱛᱩ ᱨᱮᱦᱚᱸ ᱯᱟᱞᱮ ᱜᱟᱹᱰᱭᱟᱹ ᱜᱟᱹᱰᱭᱟᱹ ᱴᱩᱨᱱᱟᱢᱮᱱᱴ ᱢᱮᱱᱟᱜᱼᱟ, ᱯᱷᱩᱴᱵᱚᱞ ᱴᱩᱨᱱᱟᱢᱮᱱᱴ᱾ ᱛᱚ ᱧᱮᱞ ᱟᱵᱚ ᱦᱟᱸᱜ ᱪᱮᱫ ᱜᱮ, ᱰᱤᱭᱩᱴᱤ ᱱᱤᱛᱚᱜ ᱵᱚ ᱪᱟᱞᱟᱜᱼᱟ ᱦᱟᱸᱜ ᱠᱤᱪᱷᱩ ᱜᱷᱟᱹᱲᱤᱡ ᱯᱚᱨᱮ, ᱛᱩᱯᱩ ᱯᱷᱟᱨᱪᱟ ᱵᱟᱲᱟ ᱠᱟᱛᱮᱫ, ᱫᱟᱠᱟ ᱠᱚ ᱡᱚᱢ ᱵᱟᱲᱟ ᱠᱟᱛᱮᱫ ᱰᱟᱭᱨᱮᱠᱴ ᱰᱤᱭᱩᱴᱤ ᱵᱚ ᱪᱟᱞᱟᱜᱼᱟ᱾ ᱰᱤᱭᱩᱴᱤ ᱵᱟᱲᱟ ᱠᱟᱛᱮᱫ ᱵᱚ ᱦᱤᱡᱩᱜᱼᱟ ᱦᱟᱸᱜ 3 ᱵᱟᱡᱮ, 4 ᱵᱟᱡᱮ ᱠᱚ ᱥᱮᱱ᱾ ᱤᱱᱟᱹ ᱯᱚᱨᱮ ᱦᱟᱸᱜ ᱦᱟᱱᱛᱮ ᱵᱚ ᱧᱮᱞᱟ ᱦᱟᱸᱜ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ᱾ ᱥᱳ ᱴᱷᱤᱠ ᱜᱮᱭᱟ, ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ᱾ ᱢᱤᱭᱟᱣ ᱠᱚᱢ, ᱢᱤᱭᱟᱣ ᱠᱚᱢ, ᱢᱤᱭᱟᱣ ᱠᱚᱢ ᱱᱚᱛᱮ, ᱢᱤᱭᱟᱣ ᱠᱚᱢ, ᱢᱤᱭᱟᱣ, ᱢᱤᱭᱟᱣ ᱢᱮ, ᱢᱤᱭᱟᱣ ᱢᱮ, ᱢᱤᱭᱟᱣ ᱢᱮ, ᱢᱤᱭᱟᱣ ᱢᱮ᱾ ᱮᱭ ᱴᱤ, ᱟᱢᱮᱢ ᱰᱨᱚᱭᱤᱝᱟ? ᱢᱟ, ᱱᱮ ᱰᱨᱚᱭᱤᱝ ᱮᱫ ᱛᱟᱢᱟᱭ᱾ ᱳᱭ, ᱰᱨᱚᱭᱤᱝ ᱟᱢ ᱱᱚᱰᱮ? ᱰᱨᱚᱭᱤᱝ ᱟᱢ? ᱰᱨᱚᱭᱤᱝ ᱟᱢ? ᱟᱢᱮᱢ ᱰᱨᱚᱭᱤᱝᱟ? ᱞᱚᱵᱚ ᱦᱟᱸᱥᱫᱟᱜ ᱯᱷᱳᱴᱳᱢ ᱵᱮᱱᱟᱣᱟ? ᱞᱚᱵᱚ ᱦᱟᱸᱥᱫᱟᱜ ᱯᱷᱳᱴᱳᱢ ᱵᱮᱱᱟᱣᱟ? ᱟᱪᱪᱷᱟ, ᱜᱟᱥᱟᱣᱮ ᱠᱷᱚᱡᱚᱜ ᱠᱟᱱᱟ, ᱜᱟᱥᱟᱣ᱾ ᱜᱟᱥᱟᱣᱮ ᱠᱷᱚᱡᱚᱜ ᱠᱟᱱᱟ᱾ ᱟᱦ, ᱟᱦ, ᱫᱩᱲᱩᱵ ᱮᱱᱟᱭᱟ ᱚᱸᱰᱮ ᱜᱮᱭᱟ᱾ ᱢᱤᱭᱟᱣ, ᱢᱤᱭᱟᱣ, ᱨᱮᱸᱜᱮᱡ ᱠᱟᱫᱮᱭᱟ ᱯᱟᱞᱮ ᱱᱩᱭ ᱫᱚ᱾ ᱟᱪᱪᱷᱟ, ᱫᱟᱠᱟᱧ ᱮᱢᱟᱢᱟ ᱦᱟᱸᱜ, ᱪᱚᱞᱚ᱾ ᱟᱭ, ᱴᱤ ᱫᱩᱲᱩᱵ ᱮᱱᱟᱭ, ᱞᱚᱵᱚ ᱦᱟᱸᱥᱫᱟ ᱨᱟᱹᱜᱤᱜᱼᱟ, ᱦᱟᱯᱮ ᱦᱟᱸᱜ ᱫᱩᱲᱩᱵ ᱟᱭ ᱠᱟᱱ ᱫᱚᱢ᱾ ᱪᱚᱞᱚ, ᱟᱬᱜᱚᱱ ᱢᱮ, ᱟᱬᱜᱚᱱ ᱢᱮ, ᱟᱬᱜᱚᱱ ᱢᱮ, ᱟᱬᱜᱚᱱ ᱢᱮ, ᱱᱟᱛᱮ, ᱱᱟᱛᱮ, ᱱᱟᱛᱮ ᱟᱬᱜᱚᱱ ᱢᱮ, ᱱᱟᱛᱮ᱾ ᱩᱛᱨᱚ, ᱩᱛᱨᱚ᱾ ᱦᱳᱭ, ᱪᱮᱫ ᱮᱢ ᱩᱭᱩᱝ ᱠᱟᱜᱼᱟ ᱚᱸᱰᱮ ᱫᱚ? ᱟᱬᱜᱚᱱ ᱢᱮ, ᱟᱬᱜᱚᱱ ᱢᱮ᱾ ᱪᱚ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱦᱚᱸ, ᱵᱷᱟᱜᱮ ᱯᱩᱥᱤ ᱠᱟᱱᱟᱢ᱾ ᱚᱯᱷᱤᱥ ᱠᱷᱚᱱ ᱨᱩᱣᱟᱹᱲ ᱦᱩᱭᱩᱜ ᱠᱟᱱᱟ᱾ ᱢᱮᱱᱫᱚ, ᱱᱤᱛᱚᱜ ᱫᱚ ᱫᱟᱠᱟ ᱡᱚᱢ ᱴᱟᱭᱤᱢ ᱦᱩᱭ ᱠᱟᱱᱟ ᱦᱟᱸᱜ᱾ ᱫᱟᱠᱟ ᱡᱚᱢ ᱴᱟᱭᱤᱢ ᱢᱟ ᱛᱤᱠᱤᱱ ᱨᱮᱭᱟᱜ ᱫᱟᱠᱟ ᱱᱤᱛᱚᱜ 4 ᱵᱟᱡᱮ ᱡᱚᱢ ᱦᱩᱭᱩᱜ ᱠᱟᱱᱟ᱾ ᱪᱮᱫᱟᱜ ᱥᱮ ᱠᱟᱹᱢᱤ ᱠᱟᱹᱴᱤᱡ ᱟᱹᱰᱤ ᱜᱟᱱ ᱛᱟᱦᱮᱸᱜᱼᱟ᱾ ᱟᱨ ᱡᱟᱦᱟᱸ ᱞᱮᱠᱟ ᱞᱟᱹᱭᱟᱫ ᱯᱮ ᱛᱟᱦᱮᱸᱫ ᱞᱟᱦᱟᱱᱟᱜ ᱵᱷᱤᱰᱤᱭᱳ ᱠᱚᱨᱮ ᱜᱮ, ᱱᱤᱛᱚᱜ ᱫᱚ ᱟᱭᱳ ᱵᱚᱫᱚᱞ ᱛᱮ ᱤᱧᱤᱧ ᱦᱮᱡ ᱦᱟᱛᱟᱲᱚᱜ ᱠᱟᱱᱟ ᱵᱷᱤᱰᱤᱭᱳ ᱤᱭᱟᱹ ᱫᱚ, ᱠᱟᱹᱢᱤ ᱫᱚ᱾ ᱨᱩᱣᱟᱹᱜ ᱠᱟᱱᱟ ᱡᱟᱦᱟᱸ ᱞᱮᱠᱟᱧ ᱞᱟᱹᱭᱟᱫ ᱯᱮ ᱛᱟᱦᱮᱸᱜᱼᱟ, ᱢᱮᱱᱫᱚ ᱱᱮᱛᱟᱨ ᱢᱟ ᱱᱚᱣᱟ ᱱᱟᱣᱟ ᱱᱟᱣᱟ ᱨᱩᱣᱟᱹ ᱦᱤᱡᱩᱜ ᱠᱟᱱᱟ, ᱡᱮᱢᱚᱱ ᱰᱮᱝᱜᱩ ᱠᱚ, ᱤᱭᱟᱹ ᱠᱚ᱾ ᱛᱚ ᱰᱮᱝᱜᱩ ᱟᱵᱚ ᱟᱹᱛᱩ ᱠᱚᱨᱮ ᱦᱚᱸ ᱟᱹᱰᱤ ᱩᱥᱛᱟᱹᱭ ᱦᱮᱡ ᱟᱠᱟᱱᱟ᱾ ᱢᱮᱱᱫᱚ ᱩᱱᱫᱤᱱ ᱫᱚ ᱥᱚᱦᱚᱨ ᱵᱟᱡᱟᱨ ᱠᱚᱨᱮ ᱜᱮ ᱟᱸᱡᱚᱢ ᱵᱟᱲᱟᱜ ᱛᱟᱦᱮᱸᱫ, ᱰᱮᱝᱜᱩ ᱦᱩᱭᱩᱜ ᱠᱟᱱᱟ ᱥᱮ ᱪᱮᱫ ᱱᱚᱝᱠᱟ ᱱᱚᱝᱠᱟ᱾ ᱵᱟᱴ ᱱᱤᱭᱟᱹ ᱫᱷᱟᱣ ᱫᱚ ᱯᱩᱭᱞᱩ ᱵᱟᱨ ᱱᱚᱝᱠᱟᱧ ᱟᱸᱡᱚᱢᱮᱫᱼᱟ ᱠᱤ ᱟᱹᱰᱤ ᱜᱟᱱ ᱡᱟᱭᱜᱟ ᱨᱮ ᱰᱮᱝᱜᱩ ᱠᱚ ᱨᱩᱣᱟᱹᱜ ᱠᱟᱱᱟ ᱠᱚ᱾ ᱥᱳ ᱠᱟᱹᱴᱤᱡ ᱥᱟᱵᱫᱷᱟᱱ ᱥᱟᱺᱦᱤᱡ ᱵᱚ ᱛᱟᱦᱮᱱᱟ, ᱡᱟᱦᱟᱸ ᱨᱮ ᱫᱟᱜ ᱠᱚ ᱛᱚᱸᱵᱟᱜᱼᱟ, ᱫᱟᱜ ᱠᱚ ᱵᱟᱵᱚ ᱛᱚᱸᱵᱟ ᱦᱚᱪᱚᱣᱟᱜ ᱢᱟ, ᱡᱮᱢᱚᱱ ᱡᱟᱹᱲᱤ ᱫᱟᱜ ᱠᱚ, ᱥᱮᱨᱢᱟ ᱫᱟᱜ ᱠᱚ ᱡᱟᱦᱟᱸ ᱨᱮ ᱛᱚᱸᱵᱟᱜ ᱠᱟᱱᱟ, ᱵᱟᱹᱴᱤ ᱠᱚᱨᱮ, ᱴᱟᱹᱴᱤ ᱰᱮᱠᱪᱤ ᱠᱚᱨᱮ ᱥᱮ ᱢᱟᱨᱮ ᱢᱟᱨᱮ ᱴᱟᱭᱟᱨ ᱠᱚᱨᱮ, ᱛᱚ ᱚᱱᱟ ᱠᱚᱨᱮ ᱫᱟᱜ ᱵᱟᱵᱚ ᱛᱚᱸᱵᱟ ᱦᱚᱪᱚᱣᱟᱜ ᱢᱟ, ᱡᱚᱛᱚ ᱵᱚ ᱟᱨᱮᱡ ᱜᱤᱰᱤ ᱠᱟᱜ ᱢᱟ᱾ ᱟᱨ ᱚᱸᱰᱮ ᱠᱷᱚᱱ ᱜᱮ ᱩᱱᱠᱩ ᱥᱤᱠᱲᱤᱡ ᱫᱚᱠᱚ ᱯᱟᱨᱪᱟᱜᱼᱟ᱾ ᱟᱨ ᱱᱤᱛᱚᱜ ᱫᱟᱜ ᱨᱮᱫᱚ ᱵᱷᱟᱹᱭ ᱵᱟᱨᱭᱟ ᱡᱤᱱᱤᱥ ᱠᱚ ᱡᱚᱡᱚᱢᱟᱠᱚ, ᱢᱮᱱᱫᱚ ᱥᱤᱠᱲᱤᱡ ᱠᱚ ᱜᱮᱜᱮᱨᱟ ᱟᱨ ᱜᱤᱛᱤᱞ᱾ ᱱᱤᱛᱚᱜ ᱫᱚ ᱫᱟᱜ ᱫᱤᱱ ᱫᱚ ᱩᱱᱠᱩ ᱜᱮ ᱦᱟᱸᱜ ᱨᱳᱜᱽ ᱫᱚᱠᱚ ᱯᱷᱮᱞᱟᱣᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸᱜᱼᱟ᱾ ᱟᱨ ᱧᱮᱞ ᱜᱮ ᱦᱟᱸᱜ ᱱᱤᱛᱚᱜ ᱪᱮᱫ ᱯᱨᱳᱜᱨᱟᱢ ᱦᱩᱭᱩᱜ ᱠᱟᱱᱟ᱾ ᱫᱟᱠᱟ ᱡᱚᱢ ᱵᱟᱲᱟ ᱠᱟᱛᱮ 12 ᱯᱚᱨᱮ ᱦᱟᱸᱜ ᱫᱚᱦᱲᱟ ᱦᱮᱡ ᱦᱩᱭᱩᱜᱼᱟ ᱰᱤᱭᱩᱴᱤ ᱥᱮᱱ᱾ ᱛᱚ ᱧᱮᱞ ᱟᱵᱚ ᱪᱮᱫ ᱠᱚ ᱦᱟᱸᱜ ᱟᱹᱭᱩᱵ ᱫᱷᱟᱹᱵᱤᱡ ᱪᱮᱫ ᱠᱚ ᱯᱨᱳᱜᱨᱟᱢ ᱛᱟᱦᱮᱱ ᱠᱟᱱᱟ᱾ ᱛᱚ ᱴᱷᱤᱠ ᱜᱮᱭᱟ᱾ ᱳ, ᱫᱷᱤᱱᱟᱹᱝ ᱟᱨᱦᱚᱸ ᱯᱟᱨᱴᱤ ᱡᱚᱢ ᱪᱟᱞᱟᱜ ᱦᱩᱭᱩᱜᱼᱟ, ᱵᱟᱨᱛᱷᱰᱮ ᱵᱚᱭᱟᱜ᱾ ᱛᱮᱦᱮᱧ ᱫᱚ ᱡᱟᱦᱟᱸ ᱞᱮᱠᱟᱧ ᱞᱟᱹᱭᱟᱫ ᱯᱮ ᱛᱟᱦᱮᱸᱜᱼᱟ ᱠᱤ ᱢᱤᱫᱴᱤᱡ ᱜᱟᱛᱮ ᱠᱚᱲᱟ ᱦᱟᱸᱜ, ᱢᱤᱫᱴᱤᱡ ᱟᱵᱚ ᱦᱚᱲ ᱫᱚ ᱵᱟᱝ ᱠᱟᱱᱟᱭ ᱩᱱᱤ ᱫᱚ, ᱩᱱᱤ ᱜᱟᱛᱮ ᱠᱚᱲᱟ ᱵᱟᱨᱛᱷᱰᱮ ᱢᱮᱱᱟᱜᱼᱟ, ᱛᱚ ᱞᱟᱹᱭ ᱠᱟᱜᱼᱟ ᱧᱟᱯᱟᱢ ᱟᱵᱚᱱ ᱦᱟᱸᱜ᱾ ᱪᱚᱞᱚ, ᱴᱷᱤᱠ ᱜᱮᱭᱟ᱾ ᱵᱷᱟᱹᱭ ᱯᱮ ᱧᱮᱞᱮᱜᱼᱟ ᱚᱠᱟ ᱞᱮᱠᱟ ᱦᱚᱨ ᱠᱷᱟᱨᱟᱯ ᱟᱠᱟᱱᱟ ᱟᱞᱮ ᱱᱚᱛᱮ ᱟᱹᱛᱩ ᱥᱮᱱ ᱪᱟᱞᱟᱜ, ᱵᱟᱯ ᱨᱮ᱾ ᱳᱦᱳ, ᱪᱤᱠᱤᱡ ᱠᱟᱱᱟ ᱯᱩᱨᱟᱹ ᱟᱹᱰᱤ ᱥᱚᱠᱛᱚ᱾ ᱟᱨ ᱱᱚᱛᱮ ᱨᱮ ᱛᱟᱞᱮ ᱵᱷᱟᱹᱭ ᱱᱚᱜᱼᱚᱭ ᱵᱟᱵᱟ ᱛᱤᱞᱠᱟᱹ ᱢᱟᱹᱡᱷᱤ ᱥᱴᱮᱰᱤᱭᱟᱢ, ᱡᱟᱦᱟᱸ ᱨᱮ ᱦᱟᱸᱜ 14-15 ᱛᱟᱹᱨᱤᱠᱷ ᱯᱷᱩᱴᱵᱚᱞ ᱠᱷᱮᱞᱟ ᱦᱟᱸᱜ ᱢᱮᱱᱟᱜᱼᱟ, ᱴᱩᱨᱱᱟᱢᱮᱱᱴ ᱞᱮ ᱫᱚᱦᱚ ᱟᱠᱟᱫᱼᱟ ᱦᱟᱸᱜ᱾ ᱛᱚ ᱪᱚᱞᱚ ᱵᱚᱱ ᱚᱲᱟᱜ ᱥᱮᱱ ᱵᱚᱱ ᱥᱮᱴᱮᱨ ᱞᱮᱱ ᱜᱮ᱾ ᱟᱨ ᱚᱲᱟᱜ ᱥᱮᱴᱮᱨ ᱵᱟᱲᱟ ᱠᱟᱛᱮ ᱧᱮᱞ ᱯᱮ ᱯᱩᱨᱟᱹ ᱢᱳᱥᱚᱢ ᱠᱚ ᱮᱠᱫᱚᱢ ᱨᱤᱢᱤᱞ ᱨᱤᱢᱤᱞ ᱟᱠᱟᱫᱼᱟᱭ ᱦᱟᱸᱜ᱾ ᱟᱨ ᱨᱤᱢᱤᱞ ᱨᱤᱢᱤᱞ ᱟᱠᱟᱫᱼᱟᱭ, ᱟᱞᱮ ᱱᱚᱛᱮ ᱢᱟ ᱥᱟᱭᱠᱞᱳᱱ ᱨᱟᱠᱟᱵ ᱟᱠᱟᱱᱟ᱾ ᱱᱚᱰᱮ ᱥᱩᱨ ᱨᱮᱜᱮ ᱫᱚᱨᱭᱟ ᱥᱩᱨ ᱜᱮᱭᱟ ᱛᱚ ᱦᱟᱸᱜ, ᱚᱱᱟ ᱠᱷᱟᱹᱛᱤᱨ ᱟᱞᱮ ᱡᱷᱟᱲᱠᱷᱚᱸᱰ, ᱵᱤᱦᱟᱨ, ᱥᱚᱨᱤ, ᱡᱷᱟᱲᱠᱷᱚᱸᱰ, ᱵᱮᱝᱜᱚᱞ ᱟᱨ ᱩᱲᱤᱥᱥᱟ ᱯᱩᱨᱟᱹ ᱞᱮ ᱟᱥᱟᱨᱚᱜ ᱜᱮᱭᱟ ᱟᱞᱮ ᱫᱚ, ᱠᱟᱹᱴᱤᱡ ᱫᱟᱜ ᱡᱟᱹᱯᱩᱫ ᱠᱚ ᱧᱟᱢ ᱞᱮᱜᱮ᱾ ᱟᱨ ᱛᱤᱱᱟᱹᱜ ᱪᱮᱦᱨᱟ ᱧᱮᱞ ᱠᱚᱯᱮ, ᱯᱟᱣᱨᱟ ᱠᱚ ᱟᱵ ᱟᱠᱟᱱᱟ ᱱᱚᱣᱟ ᱠᱟᱨᱮᱱᱴ ᱛᱟᱨ ᱨᱮ᱾ ᱮ ᱠᱟᱞᱤ ᱵᱩᱲᱤ᱾ ᱱᱚᱰᱮ ᱵᱤᱴᱤ ᱛᱟᱠᱚ ᱠᱚ ᱠᱷᱮᱞ ᱠᱟᱱᱟ ᱱᱩᱠᱩ᱾ ᱪᱮᱫ ᱠᱚᱯᱮ ᱫᱚᱠᱟᱱ ᱟᱠᱟᱫ ᱜᱚ? ᱚᱱᱟ ᱫᱚ ᱪᱮᱫ ᱠᱟᱱ ᱛᱟᱯᱮᱭᱟ? ᱢᱟᱥᱮ, ᱢᱟᱥᱮ, ᱢᱟᱥᱮ᱾ ᱟᱞᱮ ᱜᱤᱫᱽᱨᱟᱹ ᱨᱮ ᱱᱚᱝᱠᱟ ᱞᱮᱜᱮ ᱞᱮ ᱠᱷᱮᱞ ᱛᱟᱦᱮᱸᱜᱼᱟ ᱵᱤ᱾ ᱩᱱᱤ ᱫᱚᱢ ᱧᱮᱞᱚᱜ ᱠᱟᱱᱟ, ᱩᱱᱤ ᱱᱚᱛᱮ ᱨᱮ᱾ ᱦᱚᱸ᱾ ᱫᱮᱠᱷᱟᱣ ᱢᱮ, ᱫᱮᱠᱷᱟᱣ ᱢᱮᱭᱟᱹᱧ᱾ ᱦᱟᱯᱮ, ᱦᱟᱯᱮ, ᱚᱱᱠᱟ ᱫᱚ ᱵᱟᱠᱚ ᱧᱮᱞᱚᱜᱼᱟ᱾ ᱤᱧ ᱫᱮᱠᱷᱟᱣ ᱢᱮᱭᱟᱹᱧ᱾ ᱱᱩᱭ ᱢᱤᱫᱴᱤᱡ, ᱱᱩᱭ ᱫᱚ ᱠᱟᱹᱞᱤ ᱵᱩᱲᱦᱤ ᱠᱟᱱᱟᱭ᱾ ᱵᱷᱤᱰᱤᱭᱳ ᱨᱮ ᱧᱮᱞ ᱢᱮ ᱦᱟᱸᱜ, ᱦᱳᱭ, ᱧᱮᱞᱚᱜ ᱟᱢ ᱦᱟᱸᱜ᱾ ᱢᱩᱱᱱᱩ᱾ ᱪᱮᱫ ᱮᱢ ᱠᱮᱫᱮᱭᱟ ᱚᱱᱟ ᱫᱚ? ᱧᱮᱞᱚᱜ ᱠᱟᱱ ᱫᱤᱯᱟᱭ ᱩᱞᱴᱟᱹᱣᱮᱜᱼᱟ᱾ ᱦᱟᱯᱮ᱾ ᱳᱭ, ᱪᱮᱫ ᱮᱢ ᱪᱤᱠᱟᱹᱭᱮᱫᱼᱟ ᱱᱚᱰᱮ ᱫᱚ? ᱫᱩᱥᱨᱟ, ᱫᱩᱥᱨᱟ, ᱦᱚᱲ ᱛᱚᱞ ᱜᱮ ᱟᱨ ᱠᱟᱹᱴᱤᱡ᱾ ᱢᱟ, ᱟᱨᱦᱚᱸ ᱢᱤᱫ ᱫᱷᱟᱣ ᱞᱤᱧ ᱦᱮᱡ ᱟᱠᱟᱱᱟ᱾ ᱱᱤᱛᱚᱜ ᱫᱚ ᱚᱡᱤᱛ ᱵᱟᱹᱵᱩ ᱛᱟᱹᱞᱤᱧ ᱜᱟᱹᱰᱭᱟᱹ ᱜᱮᱰᱮ ᱴᱩᱨᱱᱟᱢᱮᱱᱴ ᱧᱮᱞ, ᱜᱟᱹᱰᱭᱟᱹ ᱜᱮᱰᱮ ᱯᱷᱩᱴᱵᱚᱞ ᱴᱩᱨᱱᱟᱢᱮᱱᱴ ᱧᱮᱞ ᱟᱞᱮᱭᱟᱜ ᱥᱠᱩᱞ ᱜᱚᱲᱟ ᱥᱮᱱ᱾ ᱦᱮᱸ᱾ ᱟᱨ ᱰᱤᱭᱩᱴᱤ ᱥᱮᱫ ᱫᱚ ᱵᱟᱝ ᱨᱩᱣᱟᱹᱲ ᱦᱩᱭᱩᱜ ᱠᱟᱱᱟ, ᱧᱮᱞ ᱜᱮ ᱦᱟᱸᱜ ᱟᱹᱭᱩᱵ ᱟᱹᱭᱩᱵ ᱪᱟᱞᱟᱣ ᱦᱩᱭᱩᱜ ᱠᱷᱟᱱ, ᱡᱩᱫᱤ ᱥᱟᱨᱮᱡ ᱠᱟᱹᱢᱤ ᱠᱚ ᱠᱟᱹᱢᱤ ᱦᱚᱴᱚ ᱠᱟᱜ ᱦᱩᱭᱩᱜᱼᱟ, ᱟᱫᱚ ᱜᱟᱯᱟ ᱥᱮᱛᱟᱜ ᱩᱛᱟᱹᱨ ᱨᱮ᱾ ᱛᱚ ᱪᱚᱞᱚ ᱵᱚᱱ᱾ ᱦᱮᱸ, ᱱᱚᱜᱼᱚ ᱱᱚᱝᱠᱟ ᱱᱤᱛᱚᱜ ᱫᱚ ᱦᱮᱡ ᱦᱩᱭ ᱠᱟᱱᱟ, ᱱᱤᱛᱚᱜ ᱜᱟᱛᱮ ᱠᱚᱲᱟ ᱵᱟᱨᱛᱷᱰᱮ ᱢᱮᱱᱟᱜᱼᱟ, ᱡᱟᱱᱟᱢ ᱢᱟᱦᱟ ᱛᱟᱭ, ᱟᱨ ᱟᱹᱰᱤ ᱫᱤᱱ ᱯᱚᱨᱮ ᱞᱮ ᱧᱟᱯᱟᱢ ᱠᱟᱱᱟ᱾ इसका इंट्रोड्यूस करा। यो, यो। नहीं, इसका अच्छा से इंट्रोड्यूस करा, ये बहुत खाता है, ऐसा बोलो। ᱞᱟᱹᱭ ᱢᱮ, ᱵᱚᱞᱮ ᱡᱚᱦᱟᱨ ᱜᱮ᱾ कुछ भी बनता है। ᱡᱚᱦᱟᱨ ᱜᱮ᱾ ᱡᱚᱛᱚ ᱱᱩᱠᱩ ᱫᱚ ᱤᱧ ᱨᱮᱱ ᱦᱟᱸᱜ ᱡᱚᱴᱟᱣ ᱠᱟᱱᱟ ᱠᱚ, ᱟᱨ ᱟᱞᱮ ᱫᱚ ᱥᱠᱩᱞ ᱯᱷᱨᱮᱱᱰ ᱠᱟᱱ ᱛᱟᱦᱮᱸ ᱟᱞᱮ, ᱥᱠᱩᱞ ᱨᱮᱱ ᱡᱚᱴᱟᱣ, ᱟᱹᱰᱤ ᱫᱤᱱ ᱯᱚᱨᱮ ᱞᱮ ᱧᱟᱯᱟᱢ ᱠᱟᱱᱟ ᱦᱟᱸᱜ ᱵᱷᱟᱹᱭ᱾ ᱛᱚ ᱟᱹᱰᱤ ᱫᱤᱱ ᱯᱚᱨᱮ ᱧᱟᱯᱟᱢ ᱢᱟᱱᱮ ᱦᱟᱸᱜ, ᱢᱟᱱᱮ ᱫᱩᱲᱩᱵ ᱡᱚᱴᱟᱣ ᱢᱟᱱᱮ ᱚᱱᱟ ᱞᱟᱦᱟ ᱨᱮᱱᱟᱜ ᱩᱭᱦᱟᱹᱨ ᱠᱚ ᱦᱟᱸᱜ ᱞᱮ ᱤᱭᱟᱹᱭᱮᱫᱼᱟ, ᱢᱟᱱᱮ ᱨᱤᱠᱚᱞ ᱮᱫᱼᱟ ᱞᱮ ᱟᱨ ᱪᱮᱫ, ᱨᱤᱯᱤᱴᱚᱜ ᱠᱟᱱ ᱛᱟᱞᱮᱭᱟ ᱦᱟᱸᱜ᱾ ᱛᱚ ᱴᱷᱤᱠ ᱜᱮᱭᱟ, ᱧᱮᱞ ᱯᱮ ᱛᱟᱵᱚᱱ ᱪᱮᱫ ᱞᱮᱠᱟ ᱞᱮ ᱞᱟᱦᱟ ᱥᱮᱫ ᱞᱮ ᱤᱱᱡᱚᱭᱟ ᱦᱟᱸᱜ᱾ ᱪᱚᱞᱚ᱾ ᱯᱟᱨᱴᱤ ᱛᱟᱞᱮ ᱮᱦᱚᱵ ᱮᱱᱟ ᱵᱚᱭᱦᱟ, ᱯᱩᱨᱟᱹ ᱢᱚᱥᱛ᱾ मस्त लग रहा है भाई, हाँ, फोटो ले लो, फोटो ले लो। जिसे the birthday boy, yo, enjoy ᱞᱮᱜᱮ ᱵᱚᱱ, ᱪᱚᱞᱚ᱾ हमारे महारथी जय जगन्नाथ स्वामी के भक्त। जयंत महाप्रभु। ᱪᱚᱞᱚ, ᱴᱷᱤᱠ ᱜᱮᱭᱟ᱾ বল। নতুন হোটেলের মিক্স ভেজটা মনে আছে? ভাই, তার মিক্স ভেজের তো। মিক্স ভেজ আর পনির দুইটা। ᱦᱳᱭ, ᱱᱚᱣᱟ ᱫᱚ ᱯᱟᱱᱤᱨ ᱢᱟᱥᱟᱞᱟ ᱠᱟᱱᱟ᱾ হ্যাঁ, এবার দাম বাড়িয়ে দিচ্ছে। দাম বাড়িয়ে দিচ্ছে। হ্যাঁ, ডজন তো। ওগুলোকে দুটো একটা পিস, চারটা পিস কিনে নিয়ে এসো। ওই মাঞ্চুরিয়ান দে। চারটা পিস নিয়ে নিও। চার পিস ले लिया। এই, মুখে ওটা দে। ये लो, ये लो, ये लो। वो खत्म हो गया ना। ভাই, মাঞ্চুরিয়ান নেবে? নিলে না তো চলে যাবে। दो, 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 एक तो लेंगे। अंडा। तुम एक ठो ले लो, मेरे को एक ठो दे दो। আবে, দুটা দুটা ঠিক মাপে ছিল, সালা তিনটা নিছে, ভাই, কোনটা নেই? আর দুটা। भाई, तीन ठो लिया है लड़का। ये तो वापस कर। ঠিক মাপে রে। जी, हो गया। चलो, ᱡᱚᱢ ᱮᱦᱚᱵ ᱞᱮᱜᱮ ᱵᱷᱟᱹᱭ᱾ चलो भाइयों, चलो जल्दी जल्दी। ᱵᱷᱟᱹᱭ, ᱟᱹᱰᱤ ᱥᱞᱳ ᱢᱳᱥᱚᱱ ᱛᱮ ᱡᱚᱢᱮᱫᱼᱟ ᱱᱩᱭ ᱵᱚᱭᱦᱟ ᱫᱚ᱾ ᱪᱚᱯᱲᱟ ᱥᱟᱵ ᱟᱵᱚ ᱫᱚ᱾ ᱚᱠᱛᱚ ᱥᱮᱴᱮᱨ ᱟᱠᱟᱱᱟ ᱦᱟᱸᱜ ᱛᱟᱵᱚᱱ, ᱟᱨ ᱢᱟᱱᱱᱟᱛ ᱦᱳᱴᱮᱞ ᱦᱮᱡ ᱞᱮᱱᱟ, ᱡᱟᱦᱟᱸ ᱫᱚ ᱢᱚᱦᱮᱥᱯᱩᱨ ᱥᱩᱨ ᱨᱮ ᱢᱮᱱᱟᱜᱼᱟ᱾ ᱛᱚ ᱪᱚᱞᱚ ᱵᱚᱱ, ᱴᱷᱤᱠ ᱜᱮᱭᱟ᱾ ᱟᱨ ᱱᱤᱛᱚᱜ ᱫᱚ ᱢᱟᱱᱮ ᱚᱱᱠᱟ ᱵᱞᱚᱜ, ᱥᱚᱨᱤ, ᱠᱞᱟᱵᱽ ᱦᱟᱸᱜ ᱦᱮᱡ ᱦᱩᱭ ᱠᱟᱱᱟ, ᱚᱲᱟᱜ ᱪᱟᱞᱟᱜ ᱞᱟᱦᱟᱨᱮ ᱠᱞᱟᱵᱽ᱾ ᱥᱳ ᱱᱚᱰᱮ ᱜᱮ ᱦᱟᱸᱜ ᱵᱷᱤᱰᱤᱭᱳᱧ ᱮᱱᱰ ᱛᱟᱵᱚᱱᱟ᱾ ᱛᱚ ᱫᱮᱞᱟ ᱵᱚᱱ᱾ ᱢᱟ, ᱱᱤᱛᱚᱜ ᱫᱚ ᱡᱟᱦᱟᱸ ᱞᱮᱠᱟ ᱪᱟᱞᱟᱣ ᱦᱩᱭ ᱞᱮᱱ ᱛᱟᱦᱮᱸ ᱢᱟᱱᱱᱟᱛ ᱦᱳᱴᱮᱞ, ᱢᱟᱱᱱᱟᱛ, ᱚᱸᱰᱮ ᱜᱟᱛᱮ ᱠᱚᱲᱟ ᱵᱟᱨᱛᱷᱰᱮ ᱠᱚ, ᱵᱟᱨᱛᱷᱰᱮ ᱢᱟᱱᱮ ᱪᱮᱫ, ᱥᱮᱞᱤᱵᱨᱮᱥᱚᱱ ᱢᱟᱱᱮ ᱟᱡ ᱡᱚᱢ ᱧᱩᱭ ᱮᱢ ᱠᱮᱜᱼᱟ, ᱤᱱᱟᱹᱜᱮ᱾ ᱟᱨ ᱰᱤᱱᱟᱨ ᱦᱚᱸ ᱦᱩᱭᱱᱟ ᱛᱟᱵᱚᱱ᱾ ᱟᱨ ᱱᱚᱜᱼᱚ ᱱᱚᱝᱠᱟ ᱛᱟᱦᱮᱸᱜᱼᱟ, ᱟᱹᱰᱤ ᱫᱤᱱ ᱯᱚᱨᱮ ᱜᱟᱛᱮ ᱠᱚ ᱥᱟᱞᱟᱜ ᱧᱟᱯᱟᱢ ᱦᱩᱭᱩᱜ ᱠᱟᱱᱟ᱾ ᱩᱱᱠᱩ ᱫᱚ ᱟᱞᱮ ᱫᱚ ᱢᱤᱫ ᱛᱮᱞᱮ ᱯᱟᱲᱦᱟᱣ ᱞᱮᱱ ᱛᱟᱦᱮᱸᱜᱼᱟ, ᱥᱠᱩᱞ ᱨᱮᱦᱚᱸ ᱟᱨ ᱠᱚᱞᱮᱡᱽ ᱨᱮᱦᱚᱸ᱾ ᱡᱟᱢᱥᱮᱫᱽᱯᱩᱨ ᱨᱮ ᱢᱤᱫ ᱛᱮᱞᱮ ᱛᱟᱦᱮᱱ ᱛᱟᱦᱮᱸᱜᱼᱟ᱾ ᱢᱤᱫᱴᱟᱝ ᱨᱩᱢ ᱨᱮᱜᱮ ᱞᱮ, ᱢᱤᱫᱴᱟᱝ ᱨᱩᱢ ᱞᱮ ᱥᱮᱭᱟᱨ ᱟᱠᱟᱜᱼᱟ᱾ ᱟᱨ ᱴᱷᱤᱠ ᱜᱮᱭᱟ, ᱱᱚᱜᱼᱚ ᱱᱚᱝᱠᱟ ᱛᱟᱦᱮᱸᱜᱼᱟ ᱵᱷᱤᱰᱤᱭᱳ ᱫᱚ᱾ ᱟᱨ ᱟᱭᱢᱟ ᱟᱭᱢᱟ ᱥᱟᱨᱦᱟᱣ ᱢᱟ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ᱾ ᱟᱨ ᱟᱜᱟᱢ ᱫᱤᱱ ᱨᱮ ᱱᱚᱝᱠᱟ ᱛᱟᱦᱮᱱ ᱛᱟᱵᱚᱱ ᱯᱮ, ᱟᱨᱦᱚᱸ ᱱᱟᱯᱟᱭ ᱱᱟᱯᱟᱭ ᱵᱷᱤᱰᱤᱭᱳ ᱦᱟᱸᱜ ᱟᱯᱮ ᱴᱷᱮᱱ ᱤᱧ ᱥᱮᱴᱮᱨᱟ᱾ ᱯᱟᱞᱮᱫ ᱱᱟᱦᱟᱜ ᱡᱟᱦᱟᱸ ᱞᱮᱠᱟ ᱟᱯᱮ ᱯᱮ ᱠᱚᱢᱮᱱᱴ ᱞᱮᱫ ᱛᱟᱦᱮᱸᱫ ᱠᱤ ᱞᱚᱵᱚ ᱦᱟᱸᱥᱫᱟ ᱦᱟᱜ ᱯᱳᱨᱴᱨᱮᱴ ᱵᱮᱱᱟᱣ ᱢᱮ, ᱥᱮ ᱥᱤᱝᱜᱩ ᱢᱟᱨᱰᱤᱭᱟᱜ ᱯᱳᱨᱴᱨᱮᱴ ᱵᱮᱱᱟᱣ ᱢᱮ, ᱟᱨ ᱥᱟᱫᱷᱩ ᱢᱟᱨᱰᱤᱭᱟᱜ ᱯᱳᱨᱴᱨᱮᱴ ᱵᱮᱱᱟᱣ ᱢᱮ, ᱟᱨ ᱢᱤᱫᱴᱟᱝ ᱪᱮᱫ ᱠᱚᱢᱮᱱᱴ ᱢᱤᱫᱴᱤᱡ ᱦᱮᱡ ᱞᱮᱱᱟ, ᱥᱴᱤᱯᱷᱟᱱ ᱴᱩᱰᱩ᱾ ᱛᱚ ᱴᱷᱤᱠ ᱜᱮᱭᱟ, ᱚᱱᱟ ᱨᱮ, ᱚᱱᱟ ᱠᱟᱹᱢᱤ ᱦᱚᱨᱟ ᱪᱟᱹᱞᱩ ᱟᱠᱟᱱᱟ ᱦᱟᱸᱜ᱾ ᱟᱨ ᱡᱚᱠᱷᱚᱱᱤᱧ ᱵᱮᱱᱟᱣ ᱦᱩᱭᱟ ᱥᱮ ᱵᱮᱱᱟᱣ ᱤᱧ, ᱠᱤᱪᱷᱩ ᱤᱧ ᱫᱮᱠᱷᱟᱣ ᱟᱯᱮᱭᱟ ᱯᱟᱨᱴ ᱦᱟᱸᱜ, ᱪᱮᱫ ᱞᱮᱠᱟᱧ ᱵᱮᱱᱟᱣ ᱟᱠᱟᱫ, ᱪᱮᱫ ᱞᱮᱠᱟ ᱵᱟᱝᱟ᱾ ᱛᱚ ᱴᱷᱤᱠ ᱜᱮᱭᱟ, ᱱᱚᱝᱠᱟ ᱜᱮ ᱧᱮᱞ ᱤᱫᱤ ᱛᱟᱵᱚᱱ ᱯᱮ ᱟᱨ ᱥᱟᱨᱦᱟᱣ ᱤᱢᱟᱹᱧ ᱯᱮ᱾ ᱟᱨᱦᱚᱸ ᱢᱟ ᱟᱯᱮᱭᱟᱜ ᱟᱸᱥ ᱯᱟᱞᱮᱫ ᱤᱧ ᱯᱩᱨᱟᱹᱣᱟ ᱦᱟᱸᱜ, ᱤᱧᱟᱹᱜ ᱦᱚᱸ ᱟᱸᱥ, ᱟᱯᱮᱭᱟᱜ ᱟᱸᱥ ᱤᱧ ᱯᱩᱨᱟᱹᱣᱟ᱾ ᱥᱳ ᱴᱷᱤᱠ ᱜᱮᱭᱟ, thank you so much for watching and see you in the next vlog. ᱢᱟ ᱛᱚᱵᱮ, ᱵᱟᱭ ᱵᱟᱭ, ᱡᱚᱦᱟᱨ᱾ ᱵᱟᱭ ᱵᱟᱭ, ᱡᱚᱦᱟᱨ᱾